ᱥᱟᱱᱟᱢ ᱠᱚᱜᱮ ᱡᱚᱦᱟᱨ᱾ ᱛᱮᱦᱮᱧ ᱱᱚᱣᱟ ᱦᱚᱲ ᱥᱮᱨᱮᱧ ᱯᱩᱛᱷᱤ ᱠᱷᱚᱱ ᱟᱨᱦᱚᱸ ᱵᱟᱨᱭᱟ ᱥᱮᱨᱮᱧ ᱵᱚᱱ ᱧᱮᱞᱟ, ᱡᱟᱦᱟᱸ ᱫᱚ ᱵᱟᱦᱟ ᱥᱮᱨᱮᱧ ᱠᱟᱱᱟ᱾ ᱛᱮᱦᱮᱧ ᱠᱷᱚᱱ ᱫᱚ ᱱᱚᱰᱮ ᱛᱤᱱᱟᱹᱝ ᱜᱟᱱ ᱵᱟᱦᱟ ᱥᱮᱨᱮᱧ ᱵᱚᱱ ᱧᱮᱞᱟ᱾ ᱵᱟᱦᱟ ᱯᱟᱨᱟᱵᱽ ᱡᱚᱦᱚᱜ ᱟᱵᱚ ᱥᱮ ᱵᱟᱦᱟ ᱵᱚᱸᱜᱟ ᱡᱚᱦᱚᱜ ᱟᱵᱚ ᱪᱮᱫ ᱠᱚᱵᱚᱱ ᱥᱮᱨᱮᱧᱟ, ᱪᱮᱫ ᱞᱮᱠᱟ ᱠᱚ ᱥᱮᱨᱮᱧᱟ, ᱚᱱᱟ ᱵᱚᱱ ᱧᱮᱞᱟ᱾ ᱱᱤᱭᱟᱹ ᱞᱟᱦᱟ ᱨᱮᱵᱚᱱ ᱧᱮᱞ ᱞᱮᱫ ᱛᱟᱦᱮᱸᱫ ᱰᱟᱦᱟᱨ ᱥᱮᱨᱮᱧ, ᱟᱨ ᱛᱮᱦᱮᱧ ᱫᱚ ᱱᱟᱦᱟᱜ ᱱᱚᱰᱮ ᱵᱟᱨᱭᱟ ᱵᱟᱦᱟ ᱥᱮᱨᱮᱧ ᱤᱧ ᱞᱟᱹᱭ ᱟᱵᱚ ᱠᱟᱱᱟ᱾ ᱱᱚᱣᱟ ᱦᱚᱲ ᱥᱮᱨᱮᱧ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫᱼᱟ᱾ ᱱᱚᱣᱟ ᱫᱚ ᱱᱟᱦᱟᱜ ᱥᱟᱱᱛᱟᱲᱤ ᱮᱡᱩᱠᱮᱥᱚᱱ ᱥᱤᱞᱟᱵᱚᱥ ᱨᱮ ᱢᱮᱱᱟᱜ ᱟᱠᱟᱫ ᱠᱷᱟᱹᱛᱤᱨ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱟᱵᱚ ᱠᱟᱱᱟ᱾ ᱟᱨ ᱱᱚᱣᱟ ᱦᱚᱲ ᱥᱮᱨᱮᱧ ᱯᱩᱛᱷᱤ ᱠᱚᱨᱮ ᱫᱚ ᱱᱟᱦᱟᱜ ᱡᱷᱚᱛᱚ ᱥᱮᱨᱮᱧ ᱠᱚᱨᱮ ᱜᱮ ᱵᱚᱸᱜᱟ ᱵᱩᱨᱩ ᱠᱚᱣᱟᱜ ᱚᱦᱬᱮ ᱛᱟᱦᱮᱱᱟ᱾ ᱟᱫᱚ ᱚᱱᱟ ᱞᱮᱠᱟᱛᱮ ᱛᱮᱦᱮᱧ ᱵᱚᱱ ᱧᱮᱞᱟ, ᱫᱮᱞᱟ ᱮᱱᱠᱷᱟᱱ ᱫᱚ ᱱᱚᱣᱟ ᱵᱟᱦᱟ ᱥᱮᱨᱮᱧ᱾ ᱵᱟᱦᱟ ᱡᱚᱦᱚᱜ ᱮᱱᱟᱝ ᱠᱚ ᱥᱮᱨᱮᱧᱟ, ᱱᱚᱣᱟ ᱫᱚ ᱟᱹᱛᱷᱟᱹᱣᱲᱤ ᱥᱮᱨᱮᱧ ᱠᱚᱫᱚ ᱵᱟᱝ ᱵᱩᱜᱤᱭᱟ ᱢᱮᱱᱛᱮ ᱱᱟᱦᱟᱜ ᱱᱚᱰᱮ ᱜᱩᱨᱩ ᱜᱚᱢᱠᱮ ᱚᱞ ᱟᱠᱟᱫᱟᱭ᱾ ᱟᱨ ᱥᱟᱱᱟᱢ ᱠᱚᱜᱮ ᱵᱚᱱ ᱵᱟᱲᱟᱭᱟ, ᱵᱟᱦᱟ ᱢᱟᱜ ᱢᱚᱬᱮ ᱥᱮᱨᱮᱧ ᱠᱚᱫᱚ, ᱱᱚᱣᱟ ᱠᱚᱫᱚ ᱟᱹᱛᱷᱟᱹᱣᱲᱤ ᱚᱠᱛᱚ ᱨᱮᱫᱚ ᱵᱟᱠᱚ ᱥᱮᱨᱮᱧᱟ᱾ ᱥᱚᱦᱨᱟᱭ ᱥᱮᱨᱮᱧ ᱠᱚ, ᱱᱚᱣᱟ ᱠᱚᱦᱚᱸ ᱟᱹᱛᱷᱟᱹᱣᱲᱤ ᱚᱠᱛᱚ ᱨᱮᱫᱚ ᱵᱟᱵᱚ ᱥᱮᱨᱮᱧᱟ᱾ ᱫᱮᱞᱟ ᱮᱱᱠᱷᱟᱱ ᱱᱚᱰᱮ ᱵᱚᱱ ᱧᱮᱞᱟ ᱵᱚᱸᱜᱟ ᱠᱚ ᱨᱩᱢ ᱨᱟᱠᱟᱵ ᱠᱚ ᱡᱚᱦᱚᱜᱟᱜ ᱥᱮᱨᱮᱧ᱾ ᱦᱮᱸᱥᱟᱜ ᱢᱟ ᱪᱚᱴᱮ ᱨᱮ ᱡᱟ ᱜᱚᱸᱥᱟᱭ, ᱛᱩᱫᱮ ᱫᱚᱭ ᱨᱟᱜᱮ ᱠᱟᱱ, ᱵᱟᱲᱮ ᱢᱟ ᱞᱟᱲᱮ ᱨᱮ ᱡᱟ ᱜᱚᱸᱥᱟᱭ, ᱜᱩᱛᱨᱩᱡ ᱫᱚᱭ ᱥᱟᱦᱮᱫᱟ᱾ ᱱᱚᱣᱟ ᱫᱚ ᱱᱟᱦᱟᱜ ᱫᱚᱦᱲᱟ ᱦᱩᱭᱩᱜᱼᱟ, ᱵᱟᱨ ᱫᱷᱟᱣ ᱠᱚ ᱢᱮᱱᱟ᱾ ᱟᱨ ᱱᱚᱣᱟ ᱚᱞ ᱠᱚᱨᱮ ᱟᱹᱰᱤᱜᱟᱱ ᱜᱮ ᱚᱱᱠᱟ ᱴᱟᱭᱯᱤᱝ ᱢᱤᱥᱴᱮᱠ ᱛᱟᱦᱮᱱ ᱠᱟᱱᱟ, ᱡᱟᱦᱟᱸ ᱠᱚᱫᱚ ᱛᱤᱱᱟᱹᱝ ᱜᱟᱱ ᱫᱚ ᱱᱟᱦᱟᱜ ᱤᱧ ᱥᱩᱫᱷᱨᱟᱹᱣ ᱠᱟᱛᱮ ᱦᱚᱸᱧ ᱨᱚᱲᱮᱫᱼᱟ, ᱟᱨᱦᱚᱸ ᱛᱤᱱᱟᱹᱝ ᱜᱟᱱ ᱫᱚ ᱚᱱᱠᱟᱱ ᱟᱹᱲᱟᱹ ᱢᱮᱱᱟᱜ ᱟᱠᱟᱫ, ᱡᱟᱦᱟᱸ ᱫᱚ ᱚᱱᱟ ᱟᱹᱲᱟᱹ ᱠᱟᱱᱟ ᱥᱮ ᱵᱟᱝ ᱠᱟᱱᱟ, ᱚᱱᱟ ᱦᱚᱸ ᱵᱟᱝ ᱴᱷᱤᱠᱟᱹᱜ ᱠᱟᱱᱟ᱾ ᱪᱮᱫᱟᱜ ᱥᱮ ᱱᱚᱣᱟ ᱠᱚᱫᱚ ᱵᱚᱸᱜᱟ ᱰᱟᱠᱟᱣ ᱥᱮᱨᱮᱧ ᱠᱚ ᱠᱟᱱᱟ ᱥᱮ, ᱮᱱᱠᱷᱟᱱ ᱫᱚ ᱚᱱᱟ ᱠᱚᱨᱮ ᱦᱚᱸ ᱟᱹᱰᱤ ᱜᱟᱹᱦᱤᱨ ᱜᱟᱹᱦᱤᱨ ᱟᱹᱲᱟᱹ ᱵᱮᱵᱷᱟᱨᱚᱜ ᱛᱟᱦᱮᱱ᱾ ᱟᱫᱚ ᱱᱩᱠᱩ ᱡᱟᱦᱟᱸᱭ ᱯᱚᱛᱚᱵ ᱯᱩᱛᱷᱤ ᱠᱚᱠᱚ ᱴᱟᱭᱤᱯᱮᱜᱼᱟ ᱥᱮᱠᱚ ᱴᱟᱭᱤᱯ ᱟᱹᱨᱩᱭᱮᱫᱼᱟ ᱠᱚ, ᱵᱮᱱᱟᱣᱮᱫᱼᱟ ᱠᱚ, ᱚᱱᱟ ᱠᱷᱟᱹᱛᱤᱨ ᱛᱮᱜᱮ ᱱᱩᱠᱩ ᱴᱷᱮᱱ ᱚᱱᱟ ᱱᱮᱦᱚᱨ ᱛᱟᱦᱮᱱ ᱠᱟᱱᱟ ᱡᱮ ᱡᱟᱦᱟᱸ ᱡᱟᱦᱟᱸ ᱟᱹᱲᱟᱹ ᱥᱟᱹᱨᱤ ᱟᱹᱲᱟᱹ ᱠᱟᱱᱟ ᱥᱮ ᱢᱩᱬᱩᱫ ᱟᱹᱲᱟᱹ ᱠᱟᱱᱟ, ᱚᱱᱟ ᱠᱚ ᱱᱟᱥᱮ ᱦᱚᱸ ᱟᱞᱚ ᱠᱚ ᱦᱟᱱᱛᱮ ᱱᱟᱛᱮ ᱢᱟ, ᱵᱟᱝᱠᱷᱟᱱ ᱫᱚ ᱟᱵᱚ ᱴᱷᱤᱠᱟᱹ ᱦᱚᱸ ᱵᱟᱵᱚ ᱴᱷᱤᱠᱟᱹ ᱫᱟᱲᱮᱭᱟᱜᱼᱟ ᱡᱮ ᱡᱟᱦᱟᱸ ᱟᱹᱲᱟᱹ ᱦᱩᱲᱟᱹᱜᱚᱜ ᱠᱟᱱᱟ ᱥᱮ ᱡᱟᱦᱟᱸ ᱟᱹᱲᱟᱹ ᱱᱚᱰᱮ ᱢᱮᱱᱟᱜᱼᱟ, ᱚᱱᱟ ᱫᱚ ᱚᱱᱟ ᱜᱮ ᱠᱟᱱᱟ ᱥᱮ ᱚᱱᱟ ᱫᱚ ᱦᱩᱲᱟᱹᱜ ᱟᱠᱟᱱᱟ, ᱚᱱᱟ ᱡᱤᱱᱤᱥ ᱟᱵᱚ ᱵᱟᱵᱚ ᱴᱷᱤᱠᱟᱹ ᱫᱟᱲᱮᱭᱟᱜᱼᱟ᱾ ᱟᱫᱚ ᱛᱤᱱᱟᱹᱝ ᱜᱟᱱ ᱟᱹᱲᱟᱹ ᱫᱚ ᱴᱷᱤᱠᱟᱹᱜ ᱠᱟᱱᱟ, ᱚᱱᱟ ᱠᱚᱫᱚ ᱦᱩᱲᱟᱹᱜ ᱟᱠᱟᱫ ᱠᱚ ᱢᱮᱱᱛᱮ, ᱟᱨᱦᱚᱸ ᱛᱤᱱᱟᱹᱝ ᱜᱟᱱ ᱚᱱᱠᱟ ᱟᱹᱲᱟᱹ ᱢᱮᱱᱟᱜ ᱟᱠᱟᱫᱼᱟ, ᱡᱟᱦᱟᱸ ᱠᱚᱫᱚ ᱵᱚᱸᱜᱟ ᱵᱩᱨᱩ ᱠᱚ ᱰᱟᱠᱟᱣ ᱠᱚ ᱞᱟᱹᱜᱤᱫ ᱛᱮᱫᱚ ᱟᱵᱚ ᱡᱟᱦᱟᱸ ᱞᱮᱠᱟ ᱫᱤᱱ ᱦᱤᱞᱳᱜ ᱵᱚ ᱨᱚᱲᱟ, ᱚᱱᱟ ᱟᱹᱲᱟᱹ ᱠᱚᱨᱮ ᱠᱷᱚᱱ ᱫᱚ ᱠᱟᱹᱴᱤᱡ ᱵᱷᱮᱜᱟᱨ ᱜᱮᱠᱚ ᱵᱮᱵᱷᱟᱨᱟ᱾ ᱮᱱᱠᱷᱟᱱ ᱯᱩᱭᱞᱩ ᱠᱷᱚᱫ ᱨᱮᱵᱚᱱ ᱧᱮᱞᱟ, ᱪᱤᱞᱤ ᱡᱟ ᱢᱮᱱᱟᱭ ᱡᱟ ᱜᱚᱸᱥᱟᱭ, ᱛᱩᱫᱮ ᱫᱚᱭ ᱨᱟᱜᱮ ᱠᱟᱱ, ᱪᱤᱞᱤ ᱡᱟ ᱢᱮᱱᱟᱭ ᱡᱟ ᱜᱚᱸᱥᱟᱭ, ᱜᱩᱛᱨᱩᱡ ᱫᱚᱭ ᱥᱟᱦᱮᱫᱟ᱾ ᱫᱮᱥ ᱪᱚᱝ ᱱᱟᱹᱪᱩᱨᱮᱱ ᱡᱟ ᱜᱚᱸᱥᱟᱭ, ᱛᱩᱫᱮ ᱫᱚᱭ ᱨᱟᱜᱮ ᱠᱟᱱ, ᱫᱤᱥᱚᱢ ᱪᱚᱝ ᱵᱤᱦᱩᱨᱮᱱ ᱡᱟ ᱜᱚᱸᱥᱟᱭ, ᱜᱩᱛᱨᱩᱡ ᱫᱚᱭ ᱥᱟᱦᱮᱫᱟ᱾ ᱛᱚᱠᱚᱭ ᱪᱚᱝ ᱫᱟᱸᱫᱮᱭᱟᱭ ᱡᱟ ᱜᱚᱸᱥᱟᱭ, ᱛᱩᱫᱮ ᱫᱚᱭ ᱨᱟᱜᱮ ᱠᱟᱱ, ᱛᱚᱠᱚᱭ ᱪᱚᱝ ᱱᱟᱸᱫᱮᱭᱟᱭ ᱡᱟ ᱜᱚᱸᱥᱟᱭ, ᱜᱩᱛᱨᱩᱡ ᱫᱚᱭ ᱥᱟᱦᱮᱫᱟ᱾ ᱢᱟᱨᱟᱝ ᱫᱮᱣᱟᱭ ᱱᱟᱸᱫᱮᱭᱟᱭ ᱡᱟ ᱜᱚᱸᱥᱟᱭ, ᱛᱩᱫᱮ ᱫᱚᱭ ᱨᱟᱜᱮ ᱠᱟᱱ, ᱡᱟᱦᱮᱨ ᱮᱨᱟᱭ ᱱᱟᱸᱫᱮᱭᱟᱭ ᱡᱟ ᱜᱚᱸᱥᱟᱭ, ᱜᱩᱛᱨᱩᱡ ᱫᱚᱭ ᱥᱟᱦᱮᱫᱟ᱾ ᱛᱚᱠᱚᱭ ᱪᱚᱝ ᱠᱟᱸᱫᱷᱟᱣᱟᱭ ᱡᱟ ᱜᱚᱸᱥᱟᱭ, ᱛᱩᱫᱮ ᱫᱚᱭ ᱨᱟᱜᱮ ᱠᱟᱱ, ᱛᱚᱠᱚᱭ ᱪᱚᱝ ᱥᱟᱦᱮᱫᱟᱭ ᱡᱟ ᱜᱚᱸᱥᱟᱭ, ᱜᱩᱛᱨᱩᱡ ᱫᱚᱭ ᱥᱟᱦᱮᱫᱟ᱾ ᱢᱚᱬᱮ ᱠᱚᱠᱤᱱ ᱠᱟᱸᱫᱷᱟᱣᱟᱭ ᱡᱟ ᱜᱚᱸᱥᱟᱭ, ᱛᱩᱫᱮ ᱫᱚᱭ ᱨᱟᱜᱮ ᱠᱟᱱ, ᱛᱩᱨᱩᱭ ᱠᱚᱠᱚ ᱥᱟᱦᱮᱫᱟᱭ ᱡᱟ ᱜᱚᱸᱥᱟᱭ, ᱜᱩᱛᱨᱩᱡ ᱫᱚᱭ ᱥᱟᱦᱮᱫᱟ᱾ ᱪᱮᱛᱮ ᱡᱟ ᱞᱟᱫᱮ ᱡᱚᱝ ᱡᱟ ᱜᱚᱸᱥᱟᱭ, ᱛᱩᱫᱮ ᱫᱚᱭ ᱨᱟᱜᱮ ᱠᱟᱱ, ᱪᱮᱛᱮ ᱡᱟ ᱞᱟᱫᱮ ᱡᱚᱝ ᱡᱟ ᱜᱚᱸᱥᱟᱭ, ᱜᱩᱛᱨᱩᱡ ᱫᱚᱭ ᱥᱟᱦᱮᱫᱟ᱾ ᱵᱟᱦᱟ ᱡᱟ ᱞᱟᱫᱮ ᱡᱚᱝ ᱡᱟ ᱜᱚᱸᱥᱟᱭ, ᱛᱩᱫᱮ ᱫᱚᱭ ᱨᱟᱜᱮ ᱠᱟᱱ, ᱜᱮᱞᱮ ᱡᱟ ᱞᱟᱫᱮ ᱡᱚᱝ ᱡᱟ ᱜᱚᱸᱥᱟᱭ, ᱜᱩᱛᱨᱩᱡ ᱫᱚᱭ ᱥᱟᱦᱮᱫᱟ᱾ ᱱᱚᱰᱮ ᱡᱟᱦᱟᱸ ᱢᱩᱪᱟᱹᱫ ᱩᱛᱟᱹᱨ ᱨᱮ ᱥᱟᱜᱮᱫᱟ ᱢᱮᱱᱛᱮ ᱚᱞ ᱟᱠᱟᱱᱟ, ᱥᱟᱜᱮᱫᱟ ᱫᱚ ᱵᱟᱝᱟ, ᱥᱟᱦᱮᱫᱟ᱾ ᱱᱚᱣᱟ ᱫᱚ ᱩᱢ ᱦᱤᱞᱳᱜ ᱟᱨ ᱵᱚᱸᱜᱟ ᱦᱤᱞᱳᱜ ᱦᱚᱸ ᱵᱚᱸᱜᱟ ᱠᱚ ᱰᱟᱠᱟᱣ ᱠᱚ ᱥᱮᱨᱮᱧᱟ᱾ ᱤᱱᱟᱹ ᱛᱟᱭᱚᱢ ᱟᱨ ᱢᱤᱫᱴᱟᱝ ᱥᱮᱨᱮᱧ ᱵᱚᱱ ᱧᱮᱞᱟ᱾ ᱱᱚᱣᱟ ᱫᱚ ᱦᱩᱭᱩᱜ ᱠᱟᱱᱟ 48 ᱟᱱᱟᱜ ᱥᱟᱦᱴᱟ ᱨᱮ᱾ ᱱᱚᱣᱟ ᱨᱮ ᱚᱞ ᱟᱠᱟᱱᱟ, ᱩᱢ ᱦᱤᱞᱳᱜ ᱱᱟᱭᱠᱮ ᱚᱲᱟᱜ ᱨᱮ ᱵᱚᱸᱜᱟ ᱠᱚ ᱪᱮᱫ ᱨᱮᱭᱟᱜ ᱠᱚ ᱦᱤᱡᱩᱜᱼᱟ, ᱚᱱᱟ ᱨᱮᱭᱟᱜ ᱢᱮᱱᱮᱛ ᱟᱨ ᱵᱚᱸᱜᱟ ᱠᱚ ᱚᱦᱚᱸᱲᱮ᱾ ᱱᱟᱭᱠᱮ ᱫᱚᱦᱚ ᱵᱟᱹᱧᱤᱧ ᱱᱩᱢᱮ ᱢᱮᱱᱛᱮ ᱱᱟᱹᱧᱤᱧ, ᱵᱟᱲᱮ ᱫᱚᱦᱚ ᱱᱟᱹᱧᱤᱧ ᱱᱟᱲᱮ ᱠᱟᱛᱮ᱾ ᱱᱚᱣᱟ ᱫᱚ ᱫᱚᱦᱲᱟᱜᱼᱟ᱾ ᱛᱚᱠᱟ ᱨᱮᱦᱚᱸ ᱱᱟᱹᱧᱤᱧ ᱱᱩᱢᱮ ᱱᱮᱱᱛᱮ ᱱᱟᱹᱧᱤᱧ, ᱛᱚᱠᱟ ᱨᱮᱦᱚᱸ ᱱᱟᱹᱧᱤᱧ ᱱᱟᱲᱮ ᱠᱟᱛᱮ᱾ ᱛᱚᱲᱮ ᱪᱟᱞᱟ ᱱᱟᱹᱧᱤᱧ ᱱᱩᱢᱮ ᱢᱮᱱᱨᱮ ᱱᱟᱹᱧᱤᱧ, ᱵᱟᱦᱟ ᱫᱟᱨᱦᱟ ᱱᱟᱹᱧᱤᱧ ᱱᱟᱲᱮ ᱠᱟᱛᱮ᱾ ᱪᱮᱛᱮ ᱛᱮᱫᱚ ᱱᱟᱹᱧᱤᱧ ᱱᱩᱢᱮ ᱢᱮᱱᱛᱮ ᱱᱟᱹᱧᱤᱧ, ᱪᱮᱛᱮ ᱛᱮᱫᱚ ᱱᱟᱹᱧᱤᱧ ᱱᱟᱲᱮ ᱠᱟᱛᱮ᱾ ᱛᱚᱣᱟ ᱛᱮᱫᱚ ᱱᱟᱹᱧᱤᱧ ᱱᱩᱢᱮ ᱢᱮᱱᱛᱮ ᱱᱟᱹᱧᱤᱧ, ᱫᱟᱦᱮ ᱛᱮᱫᱚ ᱱᱟᱹᱧᱤᱧ ᱱᱟᱲᱮ ᱠᱟᱛᱮ᱾ ᱤᱱᱟᱹ ᱛᱟᱭᱚᱢ ᱞᱟᱛᱟᱨ ᱨᱮ ᱚᱞ ᱟᱠᱟᱱᱟ, ᱵᱚᱸᱜᱟ ᱠᱚ ᱵᱟᱝ ᱠᱚ ᱨᱩᱢ ᱨᱟᱠᱟᱵ ᱦᱚᱫᱚᱜ ᱨᱮ ᱵᱚᱸᱜᱟ ᱠᱚ ᱚᱦᱬᱮ᱾ ᱱᱟᱭᱠᱮ ᱨᱟᱪᱮᱧ ᱫᱩᱲᱩᱵ ᱞᱮᱱ, ᱵᱩᱭᱩ ᱵᱟᱹᱴᱤᱧ ᱥᱤᱫᱩᱵ ᱞᱮᱱ, ᱪᱮᱠᱟᱛᱮ ᱞᱤᱴᱟᱹ ᱦᱚ ᱞᱤᱴᱟᱹᱢ ᱛᱟᱭᱚᱢᱮᱱ? ᱤᱱᱟᱹᱛᱮ ᱞᱤᱴᱟᱹ ᱦᱚ ᱞᱤᱴᱟᱹᱧ ᱫᱟᱨᱟᱢᱮᱱ᱾ ᱱᱟᱭᱠᱮ ᱨᱟᱪᱮᱧ ᱫᱩᱲᱩᱵ ᱞᱮᱱ, ᱵᱩᱭᱩ ᱵᱟᱹᱴᱤᱧ ᱥᱤᱫᱩᱵ ᱞᱮᱱ, ᱪᱤᱠᱟᱹᱛᱮ ᱢᱚᱬᱮ ᱦᱚ ᱢᱚᱬᱮᱢ ᱛᱟᱭᱚᱢᱮᱱ? ᱤᱱᱟᱹᱛᱮ ᱢᱚᱬᱮ ᱦᱚ ᱢᱚᱬᱮᱧ ᱫᱟᱨᱟᱢᱮᱱ᱾ ᱤᱱᱟᱹ ᱛᱟᱭᱚᱢ ᱱᱚᱣᱟ ᱞᱟᱛᱟᱨ ᱩᱛᱟᱹᱨ ᱨᱮ ᱵᱟᱠᱥᱚ ᱨᱮ ᱚᱞ ᱟᱠᱟᱱᱟ, ᱢᱚᱬᱮ ᱠᱚᱫᱚ ᱢᱚᱬᱮ ᱵᱚᱭᱦᱟ, ᱢᱚᱬᱮ ᱞᱮᱠᱟ ᱢᱮᱱ ᱡᱚᱦᱚᱜ ᱨᱮᱭᱟᱜ ᱵᱷᱮᱜᱟᱨ ᱵᱷᱮᱜᱟᱨ ᱧᱩᱛᱩᱢ ᱛᱮᱦᱚᱸ ᱠᱚ ᱚᱦᱬᱮᱭᱟ ᱟᱨ ᱢᱚᱬᱮ ᱠᱚ ᱢᱮᱱᱛᱮ ᱚᱦᱬᱮ ᱦᱚᱸ ᱵᱩᱜᱤ ᱜᱮᱭᱟ᱾ ᱢᱟ ᱮᱱᱠᱷᱟᱱ ᱱᱚᱰᱮ ᱦᱚᱨ ᱥᱮᱨᱮᱧ ᱯᱩᱛᱷᱤ ᱠᱷᱚᱱ ᱛᱮᱦᱮᱧ ᱵᱟᱨᱭᱟ ᱥᱮᱨᱮᱧᱤᱧ ᱯᱟᱲᱦᱟᱣ ᱟᱸᱡᱚᱢᱟᱫ ᱵᱚᱱᱟ᱾ ᱱᱤᱭᱟᱹ ᱛᱟᱭᱚᱢ ᱟᱨᱦᱚᱸ ᱥᱟᱨᱮᱡ ᱟᱠᱟᱱ ᱜᱮᱭᱟ, ᱚᱱᱟ ᱠᱚ ᱟᱵᱚ ᱛᱟᱭᱚᱢ ᱫᱟᱨᱟᱢ ᱵᱚᱱ ᱧᱮᱞᱟ᱾ ᱛᱮᱦᱮᱧ ᱫᱚ ᱱᱤᱱᱟᱹᱝ ᱜᱮ᱾ ᱡᱟᱦᱟᱸᱭ ᱠᱚᱯᱮ ᱧᱮᱞᱮᱜᱼᱟ, ᱟᱯᱮ ᱜᱚᱲᱚ ᱯᱮ ᱧᱟᱢᱮᱫ ᱠᱷᱟᱱ ᱫᱚ ᱮᱴᱟᱜ ᱯᱟᱹᱴᱷᱩᱣᱟᱹ ᱠᱚᱦᱚᱸ ᱜᱚᱲᱚ ᱠᱚ ᱧᱟᱢ ᱢᱟ, ᱚᱱᱟ ᱫᱤᱥᱟᱹ ᱠᱟᱛᱮ ᱱᱟᱥᱮ ᱥᱮᱭᱟᱨ ᱠᱟᱜ ᱛᱟᱵᱚ ᱯᱮ ᱟᱨ ᱞᱟᱭᱤᱠ ᱠᱟᱜ ᱛᱟᱵᱚ ᱯᱮ ᱵᱷᱤᱰᱤᱭᱳ᱾ ᱚᱱᱟ ᱥᱟᱶᱛᱮ ᱡᱟᱦᱟᱸᱭ ᱠᱚ ᱱᱚᱣᱟ ᱨᱮᱯᱮ ᱱᱟᱣᱟ ᱜᱮᱭᱟ, ᱩᱱᱠᱩ ᱠᱚᱫᱚ ᱥᱟᱵᱥᱠᱨᱟᱭᱤᱵ ᱦᱚᱸ ᱥᱟᱵᱥᱠᱨᱟᱭᱤᱵ ᱠᱟᱜ ᱛᱟᱵᱚ ᱯᱮ᱾ ᱤᱱᱟᱹ ᱫᱚ ᱛᱟᱭᱚᱢ ᱫᱟᱨᱟᱢ ᱟᱨᱦᱚᱸ ᱱᱚᱝᱠᱟ ᱥᱮᱪᱮᱫ ᱨᱮᱱᱟᱜ ᱵᱷᱤᱰᱤᱭᱳ ᱟᱞᱜᱟ ᱛᱮᱯᱮ ᱧᱟᱢ ᱫᱟᱲᱮᱭᱟᱜᱼᱟ᱾ ᱢᱟ ᱮᱱᱠᱷᱟᱱ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾